ᱦᱮᱞᱳ ᱯᱷᱨᱮᱱᱰᱥ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱡᱟᱛᱨᱟ ᱠᱤᱝ ᱯᱨᱮᱢ ᱫᱟ ᱠᱮ ᱵᱟᱨᱮ ᱛᱮ ᱠᱤ ᱩᱱᱤ ᱥᱳᱥᱟᱞ ᱢᱤᱰᱤᱭᱟ ᱨᱮ ᱮᱠᱴᱤᱵᱷ ᱪᱮᱫᱟᱜ ᱵᱟᱭ ᱛᱟᱦᱮᱱᱟ᱾ अच्छा, हमको सिखा रिया है। ᱛᱚ ᱱᱩᱭ ᱫᱚ ᱢᱤᱫᱴᱮᱱ ᱚᱱᱠᱟᱱ ᱦᱤᱨᱳ ᱠᱟᱱ ᱛᱟᱵᱚᱱᱟ ᱡᱟᱦᱟᱸ ᱫᱚ ᱟᱵᱚ ᱮᱵᱷᱟᱨᱜᱨᱤᱱ ᱦᱤᱨᱳ ᱢᱮᱱᱛᱮ ᱵᱚᱱ ᱵᱟᱲᱟᱭᱮᱭᱟ᱾ 2000 ᱨᱮᱦᱚᱸ ᱱᱩᱭᱟᱜ ᱤᱱᱟᱹᱜ ᱡᱟᱫᱟ ᱜᱮ ᱯᱷᱮᱱᱥ ᱯᱷᱚᱞᱳᱭᱤᱝ ᱠᱚ ᱛᱟᱦᱮᱸ ᱞᱮᱱᱟ, ᱱᱤᱛᱚᱜ 2023 ᱨᱮᱦᱚᱸ ᱚᱱᱟ ᱠᱷᱚᱱ ᱡᱟᱫᱟ, 10 ᱜᱩᱱᱟ ᱡᱟᱫᱟ ᱯᱷᱮᱱᱥ ᱯᱷᱚᱞᱳᱭᱤᱝ ᱢᱮᱱᱟᱜ ᱠᱚ ᱛᱟᱭᱟ᱾ ᱚᱱᱟ ᱠᱤ ᱯᱤᱪᱷᱮ ᱨᱤᱡᱮᱱ ᱢᱮᱱᱟᱜᱼᱟ ᱠᱤ ᱱᱩᱭᱟᱜ ᱟᱭᱟᱜ ᱫᱟᱢᱫᱟᱨ ᱮᱠᱴᱤᱝ, ᱪᱟᱦᱮ ᱚᱱᱟ ᱫᱚ ᱮᱞᱵᱟᱢ ᱦᱩᱭᱮᱱ, ᱪᱟᱦᱮ ᱚᱱᱟ ᱫᱚ ᱡᱟᱛᱨᱟ ᱥᱳ ᱦᱩᱭᱮᱱ, ᱪᱟᱦᱮ ᱚᱱᱟ ᱫᱚ ᱥᱟᱱᱛᱷᱟᱞᱤ ᱯᱷᱤᱞᱢ ᱦᱩᱭᱮᱱ, ᱱᱩᱭᱟᱜ ᱮᱠᱴᱤᱝ ᱨᱮᱱᱟᱜ ᱡᱮ ᱞᱮᱵᱮᱞ ᱢᱮᱱᱟᱜᱼᱟ, ᱠᱟᱯᱷᱤ ᱱᱮᱠᱥᱴ ᱞᱮᱵᱮᱞ ᱢᱮᱱᱟᱜ ᱛᱟᱭᱟ᱾ ᱟᱨ ᱱᱚᱣᱟ ᱱᱮᱠᱥᱴ ᱞᱮᱵᱮᱞ ᱠᱮ ᱠᱟᱨᱚᱱ ᱛᱮᱜᱮ ᱟᱭᱢᱟ ᱜᱟᱱ ᱥᱟᱱᱛᱷᱟᱞᱤ ᱨᱮ ᱯᱷᱮᱱᱥ ᱯᱷᱚᱞᱳᱭᱤᱝ ᱢᱮᱱᱟᱜ ᱠᱚ ᱛᱟᱭᱟ᱾ ᱟᱭᱢᱟ ᱜᱟᱱ ᱦᱚᱲ ᱠᱚ ᱢᱮᱱᱟ ᱠᱤ ᱥᱳᱥᱟᱞ ᱢᱤᱰᱤᱭᱟ ᱨᱮ ᱱᱩᱭ ᱫᱚ ᱮᱠᱴᱤᱵᱷ ᱵᱟᱹᱱᱩᱭᱟ, ᱯᱷᱤᱨ ᱵᱷᱤ ᱯᱷᱮᱱᱥ ᱪᱤᱠᱟᱛᱮ? ᱠᱟᱵᱷᱤ ᱟᱯᱮ ᱜᱨᱟᱣᱩᱱᱰ ᱞᱮᱵᱮᱞ ᱨᱮ ᱪᱟᱞᱟᱣ ᱠᱟᱛᱮ ᱧᱮᱞ ᱯᱮ ᱠᱤ ᱱᱩᱭᱟᱜ ᱡᱟᱦᱟᱸ ᱨᱮ ᱡᱟᱛᱨᱟ ᱥᱳ ᱦᱩᱭᱩᱜ ᱠᱟᱱᱟ, ᱚᱸᱰᱮ ᱠᱟᱵᱷᱤ ᱪᱟᱞᱟᱣ ᱠᱟᱛᱮ ᱧᱮᱞ ᱯᱮ ᱛᱤᱱᱟᱹᱜ ᱡᱟᱫᱟ ᱵᱷᱤᱲ ᱛᱟᱦᱮᱱ ᱠᱟᱱᱟ᱾ ᱛᱚ ᱱᱚᱣᱟ ᱫᱚ ᱦᱩᱭᱩᱜ ᱠᱟᱱᱟ ᱠᱤ ᱩᱱᱤᱭᱟᱜ ᱫᱟᱢᱫᱟᱨ ᱮᱠᱴᱤᱝ ᱧᱮᱞ ᱞᱟᱹᱜᱤᱫ ᱛᱮᱜᱮ, ᱩᱱᱤᱭᱟᱜ ᱤᱢᱳᱥᱚᱱ ᱧᱮᱞ ᱞᱟᱹᱜᱤᱫ ᱛᱮᱜᱮ, ᱭᱟ ᱛᱚ ᱚᱱᱟ ᱡᱟᱛᱨᱟ ᱨᱮᱱᱟᱜ ᱡᱮ ᱥᱴᱳᱨᱤ ᱛᱟᱦᱮᱱ ᱠᱟᱱᱟ ᱚᱱᱟ ᱧᱮᱞ ᱞᱟᱹᱜᱤᱫ ᱛᱮᱜᱮ ᱦᱚᱲ ᱠᱚ ᱯᱚᱦᱚᱸᱪᱟᱜ ᱠᱟᱱᱟ᱾ ᱢᱮᱱ ᱠᱟᱛᱷᱟ ᱦᱩᱭᱩᱜ ᱠᱟᱱᱟ ᱠᱤ ᱥᱳᱥᱟᱞ ᱢᱤᱰᱤᱭᱟ ᱮᱠᱟᱣᱩᱱᱴ ᱨᱮ ᱪᱮᱫᱟᱜ ᱱᱩᱭ ᱡᱟᱫᱟ ᱮᱠᱴᱤᱵᱷ ᱵᱟᱭ ᱛᱟᱦᱮᱱ ᱠᱟᱱᱟ? ᱛᱚ ᱱᱚᱣᱟ ᱠᱤ ᱯᱤᱪᱷᱮ ᱫᱚ ᱟᱭᱢᱟ ᱨᱤᱡᱮᱱ ᱦᱩᱭ ᱫᱟᱲᱮᱭᱟᱜᱼᱟ᱾ ᱟᱭᱢᱟ ᱜᱟᱱ ᱥᱮᱞᱤᱵᱨᱤᱴᱤ ᱫᱚ ᱚᱱᱠᱟ ᱢᱮᱱᱟᱜ ᱠᱚᱣᱟ ᱡᱟᱦᱟᱸ ᱥᱳᱥᱟᱞ ᱢᱤᱰᱤᱭᱟ ᱮᱠᱟᱣᱩᱱᱴ ᱨᱮ ᱟᱠᱚᱣᱟᱜ ᱯᱟᱨᱥᱚᱱᱟᱞ ᱞᱟᱭᱤᱯᱷ ᱵᱟᱠᱚ ᱥᱮᱭᱟᱨ ᱛᱟᱦᱮᱱᱟ, ᱭᱟ ᱛᱚ ᱡᱚ ᱵᱷᱤ ᱪᱤᱡᱽ ᱟᱡ ᱞᱟᱭᱤᱯᱷ ᱨᱮ ᱠᱟᱹᱢᱤᱭᱮᱫᱟ ᱚᱱᱟ ᱵᱟᱝ ᱠᱚ ᱥᱮᱭᱟᱨ ᱛᱟᱦᱮᱱᱟ᱾ ᱫᱚᱥᱨᱟ ᱪᱤᱡᱽ ᱦᱩᱭ ᱫᱟᱲᱮᱭᱟᱜᱼᱟ ᱭᱟ ᱠᱤ ᱯᱨᱮᱢ ᱫᱟ ᱤᱱᱟᱹᱜ ᱡᱟᱫᱟ ᱵᱤᱡᱤ ᱛᱟᱦᱮᱱ ᱠᱟᱱ ᱛᱟᱵᱚᱱᱟᱭ, ᱡᱟᱦᱟᱸᱭ ᱫᱚ ᱡᱟᱛᱨᱟ ᱥᱳ ᱨᱮᱭᱟᱜ ᱛᱮᱭᱟᱨᱤᱭᱮᱫᱟᱭ, ᱮᱞᱵᱟᱢ ᱨᱮᱭᱟᱜ ᱛᱮᱭᱟᱨᱤᱭᱮᱫᱟᱭ, ᱯᱷᱤᱞᱢ ᱨᱮᱭᱟᱜ ᱛᱮᱭᱟᱨᱤᱭᱮᱫᱟᱭ, ᱛᱚ ᱟᱭᱢᱟ ᱠᱩᱪ ᱩᱱᱠᱩ ᱴᱷᱮᱡ ᱫᱚ ᱢᱤᱫᱴᱮᱡ ᱤᱭᱟᱹ ᱠᱟᱱᱟ, ᱪᱮᱫᱟᱜ ᱥᱮ ᱩᱱᱠᱩᱣᱟᱜ ᱞᱟᱭᱤᱯᱷ ᱜᱮ ᱠᱟᱱᱟ ᱵᱷᱤᱰᱤᱭᱳ, ᱩᱱᱠᱩᱣᱟᱜ ᱞᱟᱭᱤᱯᱷ ᱠᱟᱱ ᱜᱮᱭᱟ ᱵᱷᱤᱰᱤᱭᱳ, ᱪᱟᱦᱮ ᱚᱱᱛᱮ ᱫᱚ ᱥᱴᱮᱡᱽ ᱥᱳ ᱦᱩᱭᱮᱱ, ᱪᱟᱦᱮ ᱮᱞᱵᱟᱢ ᱦᱩᱭᱮᱱ, ᱪᱟᱦᱮ ᱯᱷᱤᱞᱢ ᱦᱩᱭᱮᱱ, ᱢᱚᱛᱞᱚᱵ ᱩᱱᱠᱩ ᱫᱚ ᱦᱟᱢᱮᱥᱟ ᱱᱚᱣᱟ ᱱᱟᱭᱟ ᱠᱨᱤᱭᱮᱴᱤᱵᱷᱤᱴᱤ ᱠᱮ ᱵᱟᱨᱮ ᱛᱮᱠᱚ ᱥᱳᱪ ᱛᱟᱦᱮᱱᱟ ᱠᱤ ᱚᱰᱤᱭᱮᱱᱥ ᱟᱵᱚ ᱴᱷᱮᱡ ᱚᱠᱟ ᱞᱮᱠᱟ ᱵᱚᱱ ᱮᱴᱨᱟᱠᱴᱤᱵᱷ ᱫᱟᱲᱮᱭᱟᱠᱚᱣᱟ, ᱚᱠᱟ ᱞᱮᱠᱟᱛᱮ ᱚᱰᱤᱭᱮᱱᱥ ᱟᱵᱚ ᱡᱟᱫᱟ ᱠᱚ ᱦᱤᱡᱩᱜᱼᱟ᱾ ᱛᱚ ᱚᱱᱟ ᱠᱮ ᱵᱟᱨᱮ ᱛᱮᱜᱮ ᱱᱩᱠᱩ ᱫᱚᱠᱚ ᱥᱳᱪ ᱛᱟᱦᱮᱱᱟ᱾ ᱛᱚ ᱵᱚᱦᱩᱛ ᱮᱥᱟ ᱚᱱᱠᱟ ᱥᱟᱱᱛᱷᱟᱞᱤ ᱨᱮᱱ ᱭᱟ ᱛᱚ ᱵᱚᱞᱤᱣᱩᱰ, ᱦᱚᱞᱤᱣᱩᱰ ᱪᱟᱦᱮ ᱡᱟᱦᱟᱱᱟᱜ ᱤᱱᱰᱟᱥᱴᱨᱤ ᱵᱚᱱ ᱪᱟᱞᱟᱜ, ᱚᱱᱠᱟ ᱵᱚᱱ ᱧᱮᱞᱮᱫ ᱠᱚᱣᱟ ᱠᱤ ᱠᱩᱪ ᱠᱩᱪ ᱮᱠᱴᱨᱮᱥ ᱭᱟ ᱠᱩᱪ ᱠᱩᱪ ᱮᱠᱴᱨᱮᱥ ᱭᱟ ᱛᱚ ᱠᱩᱪ ᱠᱩᱪ ᱮᱠᱴᱚᱨ ᱜᱮ ᱦᱮᱱᱟᱜ ᱠᱚᱣᱟ ᱡᱟᱦᱟᱸ ᱫᱚ ᱥᱳᱥᱟᱞ ᱢᱤᱰᱤᱭᱟ ᱨᱮ ᱮᱠᱴᱤᱵᱷ ᱠᱚ ᱛᱟᱦᱮᱱ ᱛᱟᱦᱮᱱᱟ, ᱭᱟ ᱛᱚ ᱵᱚᱦᱩᱛ ᱚᱱᱠᱟ ᱮᱠᱴᱚᱨ ᱢᱮᱱᱟᱜ ᱠᱚᱣᱟ ᱡᱟᱦᱟᱸ ᱥᱳᱥᱟᱞ ᱢᱤᱰᱤᱭᱟ ᱠᱚ ᱫᱚ ᱠᱳᱭ ᱞᱮᱱᱟ ᱫᱮᱱᱟ ᱵᱟᱹᱱᱩᱜ ᱛᱟᱠᱚᱣᱟ᱾ ᱛᱚ ᱱᱚᱣᱟ ᱜᱮ ᱦᱩᱭ ᱫᱟᱲᱮᱭᱟᱜᱼᱟ ᱟᱵᱚᱨᱮᱱ ᱯᱨᱮᱢ ᱫᱟ ᱭᱟᱱᱤ ᱨᱚᱵᱤ ᱦᱟᱸᱥᱫᱟᱜ ᱥᱟᱶ ᱛᱮᱦᱚᱸ ᱠᱤ ᱩᱱᱤ ᱴᱷᱮᱱ ᱴᱟᱭᱤᱢ ᱵᱟᱹᱱᱩᱜᱼᱟ, ᱭᱟ ᱛᱚ ᱥᱳᱥᱟᱞ ᱢᱤᱰᱤᱭᱟ ᱨᱮ ᱠᱳᱭ ᱡᱟᱫᱟ ᱠᱩᱪ ᱤᱱᱴᱟᱨᱮᱥᱴ ᱵᱟᱹᱱᱩᱜ ᱛᱟᱭᱟ, ᱚᱱᱟ ᱣᱟᱡᱟ ᱛᱮ ᱱᱤᱛᱚᱜ ᱥᱳᱥᱟᱞ ᱢᱤᱰᱤᱭᱟ ᱨᱮ ᱩᱱᱟᱹᱜ ᱡᱟᱫᱟ ᱮᱠᱴᱤᱵᱷ ᱵᱟᱭ ᱛᱟᱦᱮᱱ ᱠᱟᱱᱟ᱾ ᱛᱚ I hope ᱱᱚᱣᱟ ᱵᱷᱤᱰᱤᱭᱳ ᱨᱮᱯᱮ ᱵᱩᱡᱷᱟᱹᱣ ᱠᱮᱫᱟ ᱠᱤ ᱯᱨᱮᱢ ᱫᱟ ᱪᱮᱫ ᱞᱟᱹᱜᱤᱫ ᱥᱳᱥᱟᱞ ᱢᱤᱰᱤᱭᱟ ᱨᱮ ᱵᱟᱭ ᱛᱟᱦᱮᱱ ᱠᱟᱱᱟ ᱮᱠᱴᱤᱵᱷ, ᱚᱱᱟ ᱨᱮᱱᱟᱜ ᱨᱤᱡᱮᱱ᱾ ᱟᱜᱟᱨ ᱟᱯᱮ ᱱᱚᱣᱟ ᱨᱤᱡᱮᱱ ᱛᱮ ᱥᱟᱦᱢᱟᱛ ᱵᱟᱹᱱᱩᱜ ᱯᱮᱭᱟ ᱛᱚ ᱠᱚᱢᱮᱱᱴ ᱥᱮᱠᱥᱚᱱ ᱨᱮ ᱟᱯᱮᱭᱟᱜ ᱚᱯᱤᱱᱤᱭᱚᱱ ᱡᱟᱹᱨᱩᱲ ᱯᱮ ᱞᱟᱹᱭ ᱛᱟᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾